ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱤᱧ ᱪᱟᱸᱫᱚ ᱵᱷᱟᱹᱭ ᱟᱨ ᱤᱧ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱰᱮᱧ ᱫᱩᱲᱩᱵ ᱠᱟᱱᱟ᱾ ᱟᱪᱠᱟ ᱛᱮᱦᱮᱧ ᱫᱚᱵᱚᱱ ᱧᱮᱞ ᱞᱟᱹᱜᱤᱫ ᱟᱥᱳᱠ ᱯᱚᱸᱫᱟ ᱛᱟᱹᱠᱤᱱᱟᱜ ᱠᱚᱢᱮᱰᱤ, ᱭᱟᱱᱤ ᱠᱤ ᱥᱟᱭᱨᱤ ᱵᱷᱤᱰᱤᱭᱳ ᱵᱮᱱᱟᱣ ᱠᱟᱫᱟ᱾ ᱞᱟᱦᱟ ᱫᱚᱠᱤᱱ ᱢᱮᱱᱮᱫ ᱛᱟᱦᱮᱸᱫ ᱡᱮ ᱠᱤ ᱠᱚᱢᱮᱰᱤ ᱵᱷᱤᱰᱤᱭᱳ ᱠᱤᱱ ᱵᱮᱱᱟᱣᱮᱫ ᱛᱟᱦᱮᱸᱫ᱾ ᱟᱪᱠᱟ ᱦᱚᱞᱟ ᱢᱟᱦᱫᱮᱨ ᱜᱮᱠᱤᱱ ᱵᱮᱱᱟᱣ ᱠᱟᱫᱟ ᱡᱮ ᱠᱤ ᱥᱟᱭᱨᱤ ᱵᱷᱤᱰᱤᱭᱳ᱾ ᱫᱮᱞᱟ ᱛᱚᱵᱮ ᱠᱷᱟᱡ ᱥᱟᱭᱨᱤ ᱵᱷᱤᱰᱤᱭᱳ ᱵᱚᱱ ᱟᱥᱳᱠ ᱯᱚᱸᱫᱟ ᱛᱟᱹᱠᱤᱱᱟᱜ ᱵᱚᱱ ᱮᱛᱚᱦᱚᱵ ᱛᱟᱹᱠᱤᱱᱟ᱾ ᱫᱮᱞᱟ ᱛᱚᱵᱮ ᱠᱷᱟᱱ ᱞᱟᱦᱟ ᱥᱮᱫ ᱜᱮ ᱧᱮᱞ ᱯᱮ᱾ ᱯᱮᱭᱟ ᱵᱟᱵᱟ ᱦᱚᱲ ᱠᱚ ᱛᱟᱦᱮᱸ ᱞᱮᱱᱟ᱾ ᱨᱳᱡᱽ ᱦᱤᱞᱳᱜ ᱠᱚᱢᱮᱰᱤ ᱵᱷᱤᱰᱤᱭᱳ ᱠᱚ ᱵᱮᱱᱟᱣᱮᱫ ᱛᱟᱦᱮᱱ᱾ ᱢᱮᱱᱠᱷᱟᱱ ᱛᱤᱦᱤᱧ ᱫᱚᱠᱚ ᱟᱹᱜᱩ ᱠᱟᱜᱼᱟ ᱥᱟᱭᱨᱤ ᱵᱷᱤᱰᱤᱭᱳ᱾ ᱚᱱᱟ ᱠᱟᱭᱛᱮ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ᱾ ᱚᱠᱚᱭ ᱜᱮ ᱵᱟᱠᱚ ᱦᱤᱡᱩᱜ ᱠᱟᱱ, ᱥᱟᱭᱨᱤᱧ ᱚᱞ ᱟᱠᱟᱫᱟ᱾ ᱮᱭ, ᱪᱮᱫ ᱮᱢ ᱞᱟᱹᱭᱫᱟ? ᱤᱧ ᱰᱚᱲᱚ ᱵᱟᱭ ᱯᱷᱳᱱ ᱟᱠᱟᱫᱤᱧᱟ, ᱪᱟᱞᱟᱜ ᱠᱟᱹᱱᱟᱹᱧ ᱵᱟᱠᱷᱟᱡ᱾ ᱤᱧ ᱮᱠᱫᱚᱢ ᱢᱤᱫ ᱧᱤᱫᱟᱹ ᱯᱩᱨᱟᱹᱧ ᱵᱮᱸᱜᱮᱫ ᱟᱠᱟᱫᱟ ᱭᱟ᱾ ᱪᱮᱫ ᱟᱫᱚᱢ ᱪᱤᱠᱟᱹᱭᱮᱫ ᱛᱟᱦᱮᱱᱟ? ᱥᱤᱠᱲᱤ ᱮᱢ ᱜᱚᱡᱮᱫ ᱠᱚ ᱛᱟᱦᱮᱱᱟ? ᱛᱷᱟᱯᱟ ᱠᱤᱫᱤᱧᱟᱭ, ᱤᱥᱠᱟ ᱢᱚᱛᱞᱚᱵ ᱵᱟᱭ ᱜᱚᱡᱮᱫ ᱠᱚ ᱛᱟᱦᱮᱱᱟ ᱥᱤᱠᱲᱤᱡ ᱫᱚ᱾ ᱯᱟᱠᱠᱟ ᱮᱸᱰᱮᱠᱷᱟᱱ ᱟᱹᱭᱩᱵ ᱫᱚ ᱪᱟᱴᱜᱟ ᱦᱟᱲᱟᱢᱟᱜ ᱩᱞᱮᱢ ᱠᱩᱢᱵᱽᱲᱩᱭᱮᱫ ᱛᱟᱦᱮᱱᱟ᱾ ᱟᱹᱭᱩᱵ ᱫᱚ ᱛᱷᱚᱲᱤᱧ ᱠᱩᱢᱵᱽᱲᱩ ᱟᱠᱟᱫ ᱛᱟᱭᱟ ᱪᱟᱴᱜᱟ ᱦᱟᱲᱟᱢᱟᱜ ᱩᱞ ᱫᱚ, ᱢᱟᱦᱫᱮᱨ ᱦᱤᱞᱳᱜ ᱫᱤᱱᱤᱧ ᱠᱩᱢᱵᱽᱲᱩ ᱟᱠᱟᱫ ᱛᱟᱭᱟ᱾ ᱤᱥᱠᱟ ᱢᱚᱛᱞᱚᱵ ᱮᱢ ᱠᱩᱢᱵᱽᱲᱩ ᱞᱮᱫ ᱛᱟᱭ ᱜᱮᱭᱟ? ᱟᱢ ᱠᱟᱹᱦᱤ ᱛᱮ ᱤᱧᱟᱹᱜ ᱠᱚ ᱟᱨᱟᱜ ᱟᱠᱟᱫᱟ᱾ ᱪᱤᱠᱟᱹᱭᱟ ᱢᱮᱱᱛᱮ ᱟᱯᱟ ᱟᱯᱤ ᱵᱚᱱ ᱟᱹᱥᱩᱞᱚᱜ ᱠᱟᱱᱟ, ᱟᱠᱚᱣᱟᱜ ᱩᱞ, ᱟᱠᱚᱣᱟᱜ ᱴᱷᱮᱸᱜᱟ, ᱠᱷᱟᱹᱞᱤ ᱟᱢᱟᱜ ᱯᱮᱸᱫᱟ ᱜᱮᱛᱚ ᱛᱟᱦᱮᱸ ᱞᱮᱱᱟ, ᱫᱟᱞ ᱠᱟᱛᱮ ᱠᱚ ᱟᱨᱟᱜ ᱠᱮᱫ ᱛᱟᱢᱟ᱾ ᱧᱮᱞ ᱠᱟᱢ ᱭᱟ, ᱵᱷᱟᱜᱽᱣᱟᱱ ᱫᱚ ᱦᱟᱸᱜ ᱟᱹᱪᱩᱨ ᱜᱮᱭᱟ᱾ ᱵᱷᱟᱜᱽᱣᱟᱱ ᱢᱟ ᱥᱟᱱᱟᱢ ᱵᱷᱤᱰᱤᱭᱳ ᱨᱮ ᱟᱹᱪᱩᱨ ᱟᱠᱟᱫ ᱠᱚᱣᱟᱭ᱾ ᱧᱤᱫᱟᱹ ᱵᱮᱸᱜᱮᱫ ᱠᱟᱛᱮ ᱫᱚ ᱤᱧ ᱫᱚ ᱥᱟᱭᱨᱤᱧ ᱚᱞ ᱟᱠᱟᱫᱟ ᱵᱮᱴᱟ, ᱫᱮᱞᱟᱢ ᱟᱸᱡᱚᱢ ᱠᱷᱟᱡ᱾ ᱠᱩᱲᱤ ᱠᱚ ᱢᱮᱛᱟᱣ ᱠᱚᱣᱟ ᱯᱟᱯᱟ ᱠᱤ ᱯᱟᱹᱨᱤ, ᱥᱮᱛᱟᱜ ᱠᱷᱚᱡ ᱠᱚ ᱢᱟᱸᱡᱟᱣᱟ ᱪᱷᱤᱯᱤ ᱛᱷᱟᱹᱨᱤ᱾ ᱵᱟᱨ ᱫᱤᱱ ᱵᱟᱠᱚ ᱢᱮᱠᱟᱯᱚᱜᱼᱟ ᱥᱮ, ᱧᱮᱞᱚᱜ ᱟᱠᱚ ᱦᱮᱸᱫᱮ ᱠᱟᱹᱨᱤ᱾ ᱥᱟᱹᱨᱤ ᱜᱮᱢ ᱞᱟᱹᱭ ᱠᱮᱫᱟ, ᱟᱞᱮ ᱵᱤᱴᱤ ᱨᱮᱭᱟᱜ ᱴᱷᱤᱠᱟᱹᱱ ᱵᱟᱝ᱾ ᱟᱠᱚ ᱵᱤᱴᱤ ᱫᱚ ᱮᱸᱰᱮ ᱠᱷᱟᱡ ᱦᱮᱸᱫᱮ ᱠᱟᱹᱨᱤ ᱜᱮ ᱧᱮᱞᱚᱜᱼᱟᱭ᱾ ᱤᱱᱠᱟᱹ ᱟᱞᱚᱢ ᱢᱮᱱᱟ᱾ ᱤᱧ ᱫᱚ ᱵᱮᱥᱟᱜ ᱜᱤᱧ ᱥᱟᱯᱳᱨᱴᱟ, ᱵᱟᱹᱲᱤᱡᱟᱜ ᱫᱚᱧ ᱛᱷᱟᱹᱭᱟᱹᱭᱟ᱾ ᱪᱮᱫ ᱞᱮᱠᱟᱢ ᱛᱷᱟᱹᱭᱟᱹᱭᱟ? ᱫᱮᱞᱟ ᱦᱤᱡᱩᱜ ᱢᱮ᱾ A few moments later. ᱴᱷᱤᱠ ᱠᱮᱫᱮᱭᱟ ᱠᱚ, ᱵᱟᱦᱱᱟ ᱠᱮᱫᱮᱭᱟ ᱠᱚ᱾ ᱵᱷᱟᱣ ᱡᱟᱦᱟᱸᱭ ᱠᱚ ᱡᱚᱢᱟ ᱩᱱᱠᱩ ᱫᱚ ᱚᱱᱠᱟ ᱜᱮ ᱢᱮᱛᱟ ᱠᱚ ᱨᱮᱭᱟᱜ ᱠᱟᱱᱟ᱾ ᱚᱠᱚᱭ ᱵᱟᱦᱟᱭ ᱡᱚᱢ ᱠᱮᱫᱟ? ᱟᱞᱮ ᱟᱛᱳ ᱨᱮ ᱢᱤᱫᱴᱮᱡ ᱠᱩᱲᱤ ᱫᱚ ᱵᱟᱝ ᱫᱚ᱾ ᱟᱪᱪᱷᱟ᱾ ᱟᱨ ᱢᱤᱫᱴᱮᱡ ᱩᱞᱴᱟᱹ ᱯᱟᱨᱮᱥᱟᱱ ᱦᱮᱱᱟᱜ ᱛᱤᱧᱟ᱾ ᱪᱮᱫ ᱯᱟᱨᱮᱥᱟᱱᱤᱭᱟ? ᱵᱟᱡᱟᱨ ᱠᱷᱚᱡ ᱵᱤᱡ ᱤᱧ ᱟᱹᱜᱩ ᱞᱮᱫᱟ, ᱥᱟᱱᱟᱢ ᱯᱷᱟᱥᱟᱞ ᱠᱷᱟᱨᱟᱯ ᱪᱟᱵᱟᱭᱮᱱ ᱛᱤᱧᱟ᱾ ᱪᱮᱫ ᱤᱧ ᱪᱤᱠᱟᱹᱭᱟ ᱵᱩᱡᱷᱟᱹᱣ ᱵᱟᱹᱧ ᱧᱟᱢ ᱮᱫᱟ᱾ ᱟᱨᱮ ᱟᱢ ᱴᱮᱱᱥᱚᱱ ᱪᱮᱫ ᱮᱢ ᱦᱟᱛᱟᱣ ᱮᱫᱟ? ᱵᱷᱟᱨᱚᱛ ᱮᱜᱽᱨᱤ ᱮᱯ ᱦᱮᱱᱟᱜᱼᱟ ᱥᱮ, ᱱᱚᱰᱮ ᱠᱷᱚᱱ ᱟᱢ ᱡᱟᱱᱠᱟᱨᱤ ᱦᱟᱛᱟᱣ ᱢᱮ᱾ ᱵᱷᱟᱨᱚᱛ ᱮᱜᱽᱨᱤ ᱮᱯᱞᱤᱠᱮᱥᱚᱱ ᱫᱚ ᱪᱮᱫ ᱠᱟᱱᱟ? ᱵᱷᱟᱨᱚᱛ ᱮᱜᱽᱨᱤ ᱮᱯᱞᱤᱠᱮᱥᱚᱱ ᱫᱚ ᱠᱤᱥᱟᱱ ᱞᱟᱹᱜᱤᱫ ᱫᱚ ᱯᱷᱟᱭᱫᱟᱢᱟᱱᱫ ᱮᱯᱞᱤᱠᱮᱥᱚᱱ ᱠᱟᱱᱟ᱾ ᱱᱚᱣᱟ ᱟᱢ ᱯᱞᱮ ᱥᱴᱳᱨ ᱠᱷᱚᱱ ᱦᱚᱸᱢ ᱰᱟᱣᱩᱱᱞᱳᱰ ᱫᱟᱲᱮᱭᱟᱜᱼᱟ᱾ ᱱᱚᱣᱟ ᱨᱮ ᱯᱩᱨᱟᱹ ᱯᱷᱟᱥᱟᱞ ᱵᱟᱨᱮ ᱛᱮ ᱢᱮᱱᱟᱜᱼᱟ, ᱚᱠᱟᱴᱟᱜ ᱨᱮ ᱠᱷᱟᱫ ᱟᱨ ᱚᱠᱟᱴᱟᱜ ᱨᱮ ᱩᱨᱣᱟᱨᱟᱠ ᱰᱟᱞᱟᱣ ᱨᱮᱭᱟᱜ ᱢᱮᱱᱟᱜᱼᱟ, ᱯᱷᱟᱥᱟᱞ ᱠᱚ ᱛᱤᱡᱩᱭ ᱠᱷᱟᱱ ᱚᱠᱟᱴᱟᱜ ᱨᱟᱱ ᱰᱟᱞᱟᱣ ᱨᱮᱭᱟᱜ ᱢᱮᱱᱟᱜᱼᱟ᱾ ᱟᱨ ᱢᱤᱫᱴᱮᱡ ᱠᱟᱛᱷᱟ, ᱪᱮᱫ ᱦᱚᱸ ᱵᱟᱢ ᱵᱩᱡᱷᱟᱹᱣ ᱫᱟ ᱥᱮ, ᱮᱠᱥᱯᱟᱨᱴ ᱴᱷᱮᱱ ᱯᱷᱳᱱ ᱠᱟᱛᱮ ᱟᱢ ᱠᱚᱞ ᱨᱮᱢ ᱵᱟᱛ ᱫᱟᱲᱮᱭᱟᱜᱼᱟ᱾ ᱱᱚᱣᱟ ᱨᱮ ᱠᱨᱤᱥᱤ ᱫᱩᱠᱟᱱ ᱦᱚᱸ ᱢᱮᱱᱟᱜᱼᱟ, ᱵᱤᱡ, ᱫᱟᱣᱟ ᱚᱱᱞᱟᱭᱤᱱ ᱦᱚᱸᱢ ᱚᱨᱰᱟᱨ ᱫᱟᱲᱮᱭᱟᱜᱼᱟ᱾ ᱱᱚᱣᱟ ᱮᱯ ᱠᱷᱚᱱ ᱤᱧ ᱫᱩᱜᱩᱱᱟ ᱢᱩᱱᱟᱯᱷᱟᱧ ᱧᱟᱢ ᱠᱮᱫᱟ᱾ ᱱᱚᱣᱟ ᱮᱯ ᱤᱧ ᱰᱟᱣᱩᱱᱞᱳᱰ ᱞᱮᱫᱟ ᱥᱮ, ᱚᱱᱟᱛᱮ ᱥᱟᱵᱥᱠᱨᱤᱯᱥᱚᱱ ᱦᱚᱸᱧ ᱦᱟᱛᱟᱣ ᱠᱮᱫᱟ᱾ ᱟᱨᱮ ᱣᱟᱦ, ᱱᱚᱣᱟ ᱯᱩᱨᱟᱹ ᱵᱮᱥ ᱮᱯᱞᱤᱠᱮᱥᱚᱱ ᱠᱟ᱾ ᱦᱮᱸ, ᱛᱚ ᱠᱤᱥᱟᱱ ᱵᱚᱭᱦᱟ, ᱵᱷᱟᱨᱚᱛ ᱮᱜᱽᱨᱤ ᱮᱯᱞᱤᱠᱮᱥᱚᱱ ᱨᱮᱭᱟᱜ ᱞᱤᱝᱠ ᱦᱮᱱᱟᱜᱼᱟ ᱰᱤᱥᱠᱨᱤᱯᱥᱚᱱ ᱨᱮ, ᱪᱟᱞᱟᱣ ᱠᱟᱛᱮ ᱰᱟᱣᱩᱱᱞᱳᱰ ᱯᱮ᱾ ᱵᱷᱟᱨᱚᱛ ᱮᱜᱽᱨᱤ ᱮᱯ ᱥᱟᱶᱛᱮ ᱛᱟᱨᱟᱠᱠᱤ ᱦᱮᱱᱟᱜᱼᱟ ᱯᱟᱠᱠᱟ᱾ ᱢᱤᱫᱴᱮᱡ ᱴᱮᱱᱥᱚᱱ ᱤᱧ ᱫᱩᱨ ᱠᱟᱜ ᱛᱟᱢᱟ ᱥᱮ, ᱢᱟ ᱱᱤᱛᱚᱜ ᱫᱚ ᱥᱟᱭᱨᱤ ᱞᱟᱹᱭ ᱢᱮ᱾ ᱢᱟᱥᱴᱟᱨ ᱢᱮᱛᱟᱭ ᱠᱟᱱ ᱛᱟᱦᱮᱱᱟ ᱥᱩᱭᱴᱤ, ᱧᱮᱞᱛᱮ ᱧᱮᱞᱚᱜ ᱠᱟᱱ ᱛᱟᱦᱮᱱᱟ ᱟᱹᱰᱤ ᱵᱤᱭᱩᱴᱤ᱾ ᱟᱛᱳ ᱴᱚᱞᱟ ᱨᱮ ᱠᱚᱲᱟ ᱠᱚ ᱵᱟᱦᱱᱟ ᱠᱟᱫᱮᱭᱟ ᱫᱟᱹᱨᱭᱟᱹ ᱞᱩᱴᱤ᱾ ᱣᱟᱦ, ᱠᱭᱟ ᱠᱷᱟᱛᱟᱨᱱᱟᱠ! ᱥᱚᱨᱠᱟᱨᱤ ᱥᱠᱩᱞ ᱨᱮᱦᱚᱸ ᱱᱤᱝᱠᱟᱹᱱᱟᱜ ᱥᱟᱭᱨᱤ ᱫᱚ ᱵᱟᱹᱧ ᱟᱸᱡᱚᱢ ᱞᱮᱫᱟ᱾ ᱮᱭᱥᱮᱢ ᱢᱮᱱᱫᱟ? ᱤᱧ ᱛᱤᱧ ᱚᱞ ᱟᱠᱟᱫ ᱤᱧ ᱛᱮ᱾ ᱤᱧ ᱩᱱᱨᱮ ᱥᱟᱭᱨᱤᱧ ᱟᱸᱡᱚᱢᱟᱜ ᱛᱟᱦᱮᱱ ᱢᱮ, ᱤᱧ ᱦᱚᱸ ᱫᱮᱡ ᱤᱫᱤ ᱠᱟᱹᱧ ᱢᱮ᱾ ᱥᱟᱭᱨᱤ ᱟᱸᱡᱚᱢ ᱵᱟᱫᱞᱮ ᱥᱟᱭᱨᱤ ᱜᱮ ᱟᱸᱡᱚᱢ ᱢᱟ᱾ ᱫᱮᱡ ᱪᱟᱞᱟᱜ ᱨᱮᱭᱟᱜ ᱟᱞᱚᱢ ᱠᱳᱥᱤᱥᱟ, ᱵᱩᱡᱷᱟᱹᱣ? ᱤᱧ ᱫᱚ ᱵᱮᱥᱟᱜ ᱜᱤᱧ ᱥᱟᱯᱳᱨᱴᱟ᱾ ᱵᱟᱲᱟᱭ ᱜᱤᱭᱟᱹᱧ ᱵᱟᱹᱲᱤᱡᱟᱜ ᱫᱚᱢ ᱛᱷᱟᱹᱭᱟᱹᱭᱟ᱾ ᱦᱮᱸ ᱢᱟ, ᱮᱸᱰᱮ ᱠᱷᱟᱡ ᱥᱟᱭᱨᱤ ᱟᱸᱡᱚᱢᱟᱹᱧ ᱢᱮ᱾ ᱱᱚᱣᱟ ᱥᱮᱫ ᱦᱤᱡᱩᱜ ᱢᱮ᱾ ᱢᱮᱱᱟᱜ ᱛᱤᱧ ᱜᱮᱭᱟ ᱜᱟᱹᱰᱤ, ᱟᱢ ᱞᱟᱹᱜᱤᱫ ᱦᱚᱸᱧ ᱦᱟᱛᱟᱣ ᱫᱟᱲᱮᱭᱟᱜᱼᱟ ᱯᱟᱹᱧᱪᱤ ᱥᱟᱹᱲᱤ᱾ ᱟᱯᱮ ᱚᱲᱟᱜ ᱤᱧ ᱪᱟᱞᱟᱜ ᱨᱮ ᱪᱮᱫ ᱟᱢ ᱵᱟᱵᱟᱭ ᱧᱩ ᱦᱚᱪᱚᱭᱤᱧᱟ ᱛᱟᱦᱞᱮ ᱛᱟᱹᱲᱤ? ᱩᱱᱤ ᱠᱩᱲᱤ ᱟᱡ ᱵᱟᱵᱟ ᱛᱟᱞᱮ ᱛᱟᱹᱲᱤ ᱧᱩ ᱦᱚᱪᱚᱭᱤᱧᱟ᱾ ᱪᱮᱫ ᱞᱮᱠᱟ ᱠᱚ ᱪᱟᱹᱞᱩᱭᱟ ᱜᱟᱹᱰᱤ? ᱜᱟᱹᱰᱤ ᱠᱚ ᱤᱫᱤ ᱠᱮᱫ ᱛᱤᱧᱟ, ᱚᱱᱟ ᱠᱷᱟᱹᱛᱤᱨ ᱛᱮ ᱪᱮᱱᱮᱞ ᱥᱟᱵᱥᱠᱨᱟᱭᱤᱵ ᱯᱮ᱾ ᱦᱮᱸ ᱜᱟᱛᱮ ᱠᱚ, ᱵᱷᱤᱰᱤᱭᱳ ᱠᱚ ᱟᱜᱟᱨ ᱟᱯᱮ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ ᱯᱮ, ᱠᱚᱢᱮᱱᱴ ᱯᱮ ᱮᱱᱰ ᱥᱮᱭᱟᱨ ᱯᱮ ᱮᱱᱰ ᱥᱟᱵᱥᱠᱨᱟᱭᱤᱵ ᱯᱮ᱾ ᱫᱮᱞᱟ ᱛᱚᱵᱮ ᱠᱷᱟᱱ ᱤᱱᱟᱹᱜᱮ᱾